ᱠᱷᱚᱵᱚᱨ ᱞᱮ ᱧᱟᱢ ᱠᱮᱫᱟ ᱦᱚᱞᱟ ᱠᱷᱚᱱ ᱱᱚᱰᱮ ᱫᱷᱚᱨᱚᱢ ᱯᱚᱨᱤᱵᱚᱨᱛᱚᱱ ᱨᱮᱱᱟᱜ ᱠᱷᱮᱞ ᱪᱟᱞᱟᱜ ᱠᱟᱱᱟ᱾ ᱱᱚᱰᱮ ᱯᱟᱨᱚᱢᱮᱱ ᱦᱚᱞᱟ ᱠᱷᱚᱱᱟᱜ ᱜᱮ ᱟᱞᱟᱞᱤᱭᱟ ᱟᱞᱟᱞᱤᱭᱟ ᱢᱟᱭᱤᱠ ᱞᱟᱜᱟᱣ ᱠᱟᱛᱮ ᱟᱸᱡᱚᱢᱚᱜ ᱠᱟᱱ ᱛᱟᱦᱮᱱᱟ᱾ ᱟᱰᱮ ᱯᱟᱥᱮ ᱨᱮᱱ ᱦᱚᱲ ᱡᱚᱠᱷᱚᱱ ᱠᱚ ᱟᱸᱡᱚᱢ ᱠᱮᱫᱟ, ᱫᱤᱱ ᱫᱤᱱ ᱛᱮ ᱡᱩᱫᱤ ᱱᱚᱝᱠᱟᱱ ᱟᱵᱚᱣᱟᱜ ᱥᱚᱢᱟᱡᱽ ᱛᱟᱞᱟᱨᱮ ᱟᱵᱚᱣᱟᱜ ᱫᱷᱚᱨᱚᱢ ᱠᱚ ᱚᱛᱤᱠᱨᱚᱢᱚᱱᱟ, ᱛᱚ ᱦᱤᱡᱩᱜ ᱠᱟᱱ ᱥᱚᱢᱚᱭ ᱨᱮ ᱟᱵᱚ ᱟᱹᱫᱤᱵᱟᱹᱥᱤ ᱢᱮᱱ ᱠᱟᱛᱮ ᱟᱵᱚᱣᱟᱜ ᱯᱟᱦᱪᱟᱱ ᱜᱮ ᱟᱫ ᱪᱟᱵᱟᱜᱼᱟ᱾ ᱢᱟᱹᱞᱤᱠ ᱠᱟᱱ ᱜᱮᱭᱟᱞᱮ, ᱞᱮᱠᱤᱱ ᱟᱞᱮ ᱠᱚᱫᱚ ᱱᱤᱭᱟᱹ ᱠᱚ ᱵᱟᱠᱚ ᱞᱟᱹᱭ ᱟᱠᱟᱫ ᱞᱮᱭᱟ᱾ ᱡᱟᱢᱛᱟᱲᱟ ᱨᱮᱱᱟᱜ ᱠᱟᱨᱢᱟᱴᱟᱲ ᱟᱛᱩ ᱨᱮ ᱦᱚᱲ ᱠᱚᱣᱟᱜ ᱢᱟᱨᱟᱝ ᱚᱵᱷᱤᱡᱳᱜᱽ᱾ ᱡᱟᱢᱛᱟᱲᱟ ᱨᱮ ᱪᱟᱞᱟᱜ ᱠᱟᱱᱟ ᱫᱷᱚᱨᱚᱢ ᱯᱚᱨᱤᱵᱚᱨᱛᱚᱱ᱾ ᱠᱷᱮᱨᱣᱟᱞ ᱵᱚᱝᱥᱚᱡᱟᱜ ᱫᱷᱚᱨᱚᱢ ᱵᱚᱫᱚᱞ ᱨᱮᱱᱟᱜ ᱚᱵᱷᱤᱡᱳᱜᱽ᱾ ᱟᱛᱩ ᱢᱟᱹᱡᱷᱤ ᱫᱮᱭᱟ ᱠᱟᱛᱮ ᱦᱩᱭᱩᱜ ᱠᱟᱱ ᱛᱟᱦᱮᱱᱟ ᱫᱷᱚᱨᱚᱢ ᱯᱚᱨᱤᱵᱚᱨᱛᱚᱱ᱾ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱠᱟᱨᱢᱟᱴᱟᱲ ᱢᱤᱫ ᱥᱟᱱᱛᱟᱲ ᱟᱛᱩ ᱨᱮ ᱢᱤᱫ ᱦᱟᱦᱟᱲᱟ ᱜᱷᱚᱴᱚᱱ ᱜᱷᱚᱴᱟᱣ ᱠᱟᱱᱟ, ᱡᱟᱦᱟᱸ ᱨᱮ ᱟᱯᱮ ᱯᱮ ᱧᱮᱞ ᱫᱟᱲᱮᱭᱟᱜ ᱠᱟᱱᱟ ᱡᱮ ᱠᱤᱪᱷᱤ ᱜᱟᱱ ᱯᱩᱞᱤᱥ ᱢᱚᱧᱪᱚ ᱨᱮ ᱫᱩᱲᱩᱵ ᱟᱠᱟᱱ ᱯᱮ ᱦᱚᱲ ᱯᱨᱳᱜᱨᱟᱢ ᱠᱚᱨᱟᱣ ᱚᱠᱛᱚ ᱠᱚ ᱟᱴᱚᱠ ᱮᱫ ᱠᱚᱣᱟ ᱠᱚ᱾ क्या हो रहा है? प्रार्थना, प्रार्थना सुनो। नहीं, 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 माइक से रखिए ना। माइक से रख। आप लोग कहाँ से आए? ᱱᱚᱣᱟ ᱥᱟᱶ ᱥᱟᱶᱛᱮ ᱟᱨ ᱢᱤᱫ ᱱᱟᱠᱷᱟ ᱧᱮᱞ ᱯᱮ ᱡᱮ ᱢᱚᱧᱪᱚ ᱞᱟᱛᱟᱨ ᱨᱮ ᱠᱤᱪᱷᱩ ᱜᱟᱱ ᱜᱚᱜᱚ ᱦᱚᱲ, ᱵᱟᱵᱟ ᱦᱚᱲ, ᱜᱤᱫᱽᱨᱟᱹ ᱠᱚ ᱫᱩᱲᱩᱵ ᱢᱮᱱᱟᱜ ᱟᱠᱟᱫ ᱠᱚᱣᱟ᱾ ᱱᱚᱣᱟ ᱥᱟᱱᱛᱟᱲ ᱟᱛᱩ ᱨᱮᱱ ᱢᱟᱹᱡᱷᱤ ᱵᱟᱵᱟ ᱥᱟᱶᱛᱮ ᱚᱸᱰᱮ ᱨᱮᱱ ᱦᱚᱲ ᱠᱚᱣᱟᱜ ᱢᱟᱨᱟᱝ ᱚᱵᱷᱤᱡᱳᱜᱽ ᱠᱚ ᱨᱟᱠᱟᱵ ᱠᱟᱫᱟ ᱡᱮ ᱱᱚᱣᱟ ᱟᱛᱩ ᱨᱮ ᱡᱟᱦᱟᱸ ᱱᱤᱛ ᱠᱷᱮᱨᱣᱟᱞ ᱵᱚᱝᱥᱚᱡᱽ ᱢᱮᱱᱟᱜ ᱟᱠᱟᱫ ᱠᱚᱣᱟ, ᱩᱱᱠᱩ ᱮᱴᱟᱜ ᱫᱷᱚᱨᱚᱢ ᱨᱮᱠᱚ ᱩᱪᱟᱹᱲᱮᱫ ᱠᱚᱣᱟ ᱠᱚ᱾ ᱱᱚᱣᱟ ᱥᱟᱶ ᱥᱟᱶᱛᱮ ᱟᱛᱩ ᱦᱚᱲ ᱠᱚᱣᱟᱜ ᱱᱚᱣᱟ ᱦᱚᱸ ᱚᱵᱷᱤᱡᱳᱜᱽ ᱢᱮᱱᱟᱜᱼᱟ ᱡᱮ ᱱᱩᱠᱩ ᱠᱷᱮᱨᱣᱟᱞ ᱵᱚᱝᱥᱚᱡᱽ ᱨᱮᱱ ᱦᱚᱲ ᱨᱩᱣᱟᱹ ᱦᱟᱹᱥᱩ ᱵᱮᱥ ᱦᱚᱪᱚ ᱨᱮᱭᱟᱜ ᱧᱩᱛᱩᱢ ᱦᱚᱪᱚ ᱠᱟᱛᱮ ᱮᱴᱟᱜ ᱫᱷᱚᱨᱚᱢ ᱨᱮᱠᱚ ᱩᱪᱟᱹᱲ ᱦᱚᱪᱚᱭᱮᱫ ᱠᱚᱣᱟ ᱟᱨ ᱚᱱᱟ ᱨᱮᱭᱟᱜ ᱜᱮᱞᱮ ᱟᱞᱮ ᱫᱚᱞᱮ ᱵᱤᱨᱳᱫᱷᱮᱫ ᱠᱟᱱᱟ᱾ ᱪᱮᱫ ᱠᱟᱱ ᱛᱟᱠᱚᱣᱟ ᱟᱛᱩ ᱦᱚᱲ ᱠᱚᱣᱟᱜ ᱚᱵᱷᱤᱡᱳᱜᱽ, ᱟᱸᱡᱚᱢ ᱯᱮ᱾ ᱠᱷᱚᱵᱚᱨ ᱞᱮ ᱧᱟᱢ ᱠᱮᱫᱟ ᱦᱚᱞᱟ ᱠᱷᱚᱱ ᱱᱚᱰᱮ ᱫᱷᱚᱨᱚᱢ ᱯᱚᱨᱤᱵᱚᱨᱛᱚᱱ ᱨᱮᱱᱟᱜ ᱠᱷᱮᱞ ᱪᱟᱞᱟᱜ ᱠᱟᱱᱟ᱾ ᱟᱫᱚ ᱟᱹᱫᱤᱵᱟᱹᱥᱤ ᱥᱟᱶᱛᱟ ᱥᱩᱥᱟᱹᱨ ᱟᱠᱷᱲᱟ ᱡᱟᱢᱛᱟᱲᱟ ᱨᱮ ᱵᱮᱴᱷᱚᱠ ᱪᱟᱞᱟᱜ ᱠᱟᱱ ᱛᱟᱦᱮᱱᱟ᱾ ᱚᱸᱰᱮ ᱠᱷᱚᱱ ᱠᱷᱚᱵᱚᱨ ᱧᱟᱢ ᱠᱟᱛᱮ ᱞᱮ ᱦᱮᱡ ᱮᱱᱟ ᱠᱤ ᱱᱚᱰᱮ ᱫᱷᱚᱨᱚᱢ ᱯᱚᱨᱤᱵᱚᱨᱛᱚᱱ ᱪᱟᱞᱟᱜ ᱠᱟᱱᱟ᱾ ᱱᱚᱰᱮᱱ ᱠᱚ ᱯᱨᱚᱥᱟᱥᱚᱱ ᱤᱭᱟᱹ ᱠᱟᱛᱮ ᱱᱚᱰᱮ ᱢᱟᱹᱡᱷᱤ, ᱯᱟᱨᱟᱱᱤᱠ, ᱱᱟᱭᱠᱮ ᱥᱟᱱᱟᱢ ᱠᱚ ᱡᱟᱨᱣᱟ ᱟᱠᱟᱱᱟ᱾ ᱱᱚᱣᱟ ᱢᱟᱹᱡᱷᱤ ᱛᱷᱟᱱ ᱥᱟᱢᱱᱮ ᱨᱮ ᱢᱮᱱᱟᱜ ᱞᱮᱭᱟ᱾ ᱟᱞᱮ ᱜᱮ ᱱᱤᱭᱟᱹ ᱫᱤᱥᱚᱢ ᱦᱚᱲ ᱴᱷᱮᱱ ᱟᱣᱟᱡᱽ ᱢᱮᱱᱟᱜᱼᱟ ᱠᱤ ᱫᱷᱚᱨᱚᱢ ᱯᱚᱨᱤᱵᱚᱨᱛᱚᱱ ᱡᱮᱢᱚᱱ ᱨᱚᱠᱟᱜ, ᱟᱨ ᱡᱩᱫᱤ ᱩᱱᱠᱩ ᱡᱟᱦᱟᱸ ᱥᱮᱫ ᱠᱚ ᱪᱟᱞᱟᱜ ᱠᱟᱱ ᱠᱷᱟᱱ ᱟᱵᱚᱣᱟᱜ ᱞᱟᱵᱷ ᱡᱮᱢᱚᱱ ᱵᱟᱠᱚ ᱦᱟᱛᱟᱣ, ᱟᱨ ᱫᱷᱚᱨᱚᱢ ᱯᱚᱨᱤᱵᱚᱨᱛᱚᱱ ᱨᱚᱠᱟᱜ ᱠᱷᱟᱱ ᱠᱟᱹᱱᱩᱱᱤ ᱠᱟᱨᱣᱟᱭ ᱦᱩᱭᱩᱜ ᱫᱚᱨᱠᱟᱨ᱾ ᱛᱮᱦᱮᱧ ᱱᱚᱜᱼᱚᱭ ᱞᱚᱠᱷᱚᱱᱯᱩᱨ ᱟᱛᱳ ᱨᱮ ᱢᱮᱱᱟᱜ ᱞᱮᱭᱟ᱾ ᱱᱚᱰᱮ ᱯᱟᱨᱚᱢᱮᱱ ᱦᱚᱞᱟ ᱠᱷᱚᱱᱟᱜ ᱜᱮ ᱟᱞᱟᱞᱤᱭᱟ ᱟᱞᱟᱞᱤᱭᱟ ᱢᱟᱭᱤᱠ ᱞᱟᱜᱟᱣ ᱠᱟᱛᱮ ᱟᱸᱡᱚᱢᱚᱜ ᱠᱟᱱ ᱛᱟᱦᱮᱱᱟ᱾ ᱟᱰᱮ ᱯᱟᱥᱮ ᱨᱮᱱ ᱦᱚᱲ ᱡᱚᱠᱷᱚᱱ ᱠᱚ ᱟᱸᱡᱚᱢ ᱠᱮᱫᱟ, ᱛᱚ ᱟᱞᱮ ᱡᱟᱦᱟᱸ ᱞᱳᱠᱟᱞ ᱥᱚᱝᱜᱚᱴᱷᱚᱱ ᱢᱮᱱᱟᱜᱼᱟ ᱟᱹᱫᱤᱵᱟᱹᱥᱤ ᱥᱟᱶᱛᱟ ᱥᱩᱥᱟᱹᱨ ᱟᱠᱷᱲᱟ ᱢᱮᱱ ᱠᱟᱛᱮ, ᱛᱮᱦᱮᱧ ᱟᱞᱮ ᱠᱚ ᱡᱮᱭᱥᱮ ᱠᱚ ᱠᱷᱚᱵᱚᱨᱟᱫ ᱞᱮᱭᱟ, ᱟᱞᱮ ᱦᱚᱸ ᱥᱟᱹᱨᱤᱜᱮ ᱱᱚᱜᱼᱚᱭ ᱞᱮ ᱧᱤᱨ ᱦᱮᱡ ᱮᱱᱟ ᱱᱚᱰᱮ᱾ ᱟᱨ ᱱᱚᱣᱟ ᱠᱟᱛᱷᱟ ᱟᱸᱡᱚᱢ ᱠᱟᱛᱮ ᱟᱹᱰᱤ ᱫᱩᱠ ᱞᱮ ᱵᱩᱡᱷᱟᱹᱣ ᱠᱮᱫᱟ ᱡᱮ ᱛᱮᱦᱮᱧ ᱟᱵᱚᱨᱮᱱ ᱦᱚᱲ ᱡᱟᱦᱟᱸᱭ ᱫᱚ ᱯᱨᱚᱞᱳᱵᱷᱚᱱ ᱮᱢ ᱠᱟᱛᱮ ᱥᱮ ᱞᱳᱵᱷ ᱞᱟᱞᱚᱪ ᱮᱢ ᱠᱟᱛᱮ, ᱟᱸᱫᱷᱟ ᱯᱟᱹᱛᱭᱟᱹᱣ ᱢᱮᱱ ᱠᱟᱛᱮ, ᱮᱢᱟᱱ ᱛᱮᱭᱟᱜ ᱵᱚᱛᱚᱨ ᱦᱚᱪᱚ ᱠᱟᱛᱮ ᱱᱚᱝᱠᱟ ᱠᱟᱨᱡᱚᱠᱨᱚᱢ ᱟᱭᱳᱡᱤᱛ ᱠᱟᱛᱮ ᱡᱟᱦᱟᱸ ᱠᱚ ᱫᱷᱚᱨᱚᱢ ᱯᱚᱨᱤᱵᱚᱨᱛᱚᱱ ᱦᱚᱪᱚᱭᱮᱫ ᱠᱚᱣᱟ, ᱱᱚᱣᱟ ᱫᱚ ᱥᱤᱨᱯ ᱠᱟᱹᱱᱩᱱᱤ ᱚᱯᱨᱟᱫᱷ ᱥᱩᱢᱩᱝ ᱫᱚ ᱵᱟᱝ, ᱥᱟᱢᱟᱡᱤᱠ ᱚᱯᱨᱟᱫᱷ ᱦᱚᱸ ᱠᱟᱱᱟ᱾ ᱫᱤᱱ ᱫᱤᱱ ᱛᱮ ᱡᱩᱫᱤ ᱱᱚᱝᱠᱟᱱ ᱟᱵᱚᱣᱟᱜ ᱥᱚᱢᱟᱡᱽ ᱛᱟᱞᱟᱨᱮ ᱟᱵᱚᱣᱟᱜ ᱫᱷᱚᱨᱚᱢ ᱠᱚ ᱚᱛᱤᱠᱨᱚᱢᱚᱱᱟ, ᱛᱚ ᱦᱤᱡᱩᱜ ᱠᱟᱱ ᱥᱚᱢᱚᱭ ᱨᱮ ᱟᱵᱚ ᱟᱹᱫᱤᱵᱟᱹᱥᱤ ᱢᱮᱱ ᱠᱟᱛᱮ ᱟᱵᱚᱣᱟᱜ ᱯᱟᱦᱪᱟᱱ ᱜᱮ ᱟᱫ ᱪᱟᱵᱟᱜᱼᱟ᱾ ᱛᱮᱦᱮᱧ ᱡᱟᱦᱟᱸ ᱛᱤᱱᱟᱹᱜ ᱜᱮ ᱱᱩᱠᱩ ᱠᱟᱹᱢᱤ ᱦᱚᱨᱟ ᱠᱚ ᱪᱟᱞᱟᱣ ᱮᱫᱟ, ᱟᱹᱰᱤ ᱥᱚᱲᱭᱚᱱᱛᱨᱚ ᱨᱟᱪᱟᱣ ᱠᱟᱛᱮ ᱠᱚ ᱪᱟᱞᱟᱣ ᱮᱫᱟ᱾ ᱛᱮᱦᱮᱧ ᱡᱮᱞᱮᱠᱟ ᱱᱚᱰᱮ ᱢᱟᱹᱡᱷᱤ ᱦᱟᱲᱟᱢᱮ ᱢᱮᱱᱫᱟ, ᱤᱧ ᱫᱚ ᱱᱚᱣᱟ ᱠᱟᱛᱷᱟ ᱛᱮ ᱵᱟᱝ ᱫᱚᱧ ᱟᱛᱳ ᱨᱮᱱ ᱢᱟᱹᱡᱷᱤ ᱢᱚᱬᱮ ᱠᱚᱧ ᱫᱩᱲᱩᱵ ᱞᱮᱫ ᱠᱚ, ᱵᱟᱝ ᱫᱚ ᱵᱟᱰᱟᱭ ᱛᱮᱫ ᱜᱮ ᱢᱮᱱᱟᱜ ᱛᱤᱧ᱾ ᱟᱨ ᱱᱚᱝᱠᱟ ᱟᱪᱟᱱᱚᱠ ᱦᱮᱡ ᱠᱟᱛᱮ ᱱᱚᱝᱠᱟᱱᱟᱜ ᱠᱟᱨᱡᱚᱠᱨᱚᱢ ᱠᱚ ᱟᱭᱳᱡᱚᱱ ᱜᱚᱫ ᱠᱮᱫᱟ᱾ ᱟᱨ ᱡᱟᱦᱟᱸ ᱫᱚ ᱱᱚᱰᱮᱱ ᱠᱚ ᱡᱟᱦᱟᱸ ᱯᱟᱨᱚᱢᱯᱚᱨᱤᱠ ᱵᱮᱵᱚᱥᱛᱷᱟ ᱢᱮᱱᱟᱜᱼᱟ, ᱱᱚᱣᱟ ᱨᱮᱦᱚᱸ ᱴᱷᱮᱥ ᱯᱚᱦᱚᱸᱪᱟᱣ ᱮᱱᱟ᱾ ᱪᱮᱫᱟᱜ ᱥᱮ ᱟᱵᱚ ᱫᱚ ᱪᱟᱹᱨ ᱪᱷᱩᱛ ᱢᱟᱱᱣᱟ ᱠᱟᱱᱟ ᱵᱚᱱ᱾ ᱡᱟᱱᱟᱢ ᱨᱮ, ᱪᱷᱟᱹᱴᱭᱟᱹᱨ ᱨᱮ, ᱵᱟᱯᱞᱟ ᱨᱮ, ᱵᱷᱟᱸᱰᱟᱱ ᱨᱮ ᱞᱮᱠ ᱵᱷᱟᱜᱽ ᱢᱮᱱᱟᱜ ᱛᱟᱵᱚᱱᱟ᱾ ᱟᱨ ᱢᱟᱹᱡᱷᱤ ᱯᱟᱨᱟᱱᱤᱠ ᱵᱮᱜᱚᱨ ᱛᱮᱫᱚ ᱚᱱᱟ ᱠᱚ ᱞᱮᱠ ᱵᱷᱟᱜᱽ ᱫᱚ ᱵᱟᱝ ᱯᱟᱨᱚᱢᱚᱜᱼᱟ᱾ ᱟᱨ ᱛᱮᱦᱮᱧ ᱵᱮᱜᱚᱨ ᱩᱱᱠᱩ ᱠᱩᱞᱤ ᱯᱩᱪᱷᱟᱹᱣ ᱛᱮ, ᱵᱮᱜᱚᱨ ᱛᱚᱞᱟᱥ ᱛᱮ, ᱥᱤᱫᱷᱟᱹ ᱚᱱᱛᱤᱢ ᱥᱚᱢᱚᱭ ᱨᱮ ᱦᱮᱡ ᱠᱟᱛᱮ ᱠᱚ ᱢᱮᱛᱟ ᱠᱚ ᱠᱟᱱᱟ, "ᱦᱮᱸ, ᱱᱚᱣᱟ ᱞᱮ ᱠᱟᱹᱢᱤᱭᱮᱫᱟ᱾" ᱛᱚ ᱱᱚᱣᱟ ᱫᱚ ᱮᱠᱟᱞ ᱛᱮᱜᱮ ᱱᱚᱝᱠᱟᱱᱟᱜ ᱠᱟᱹᱢᱤ ᱵᱟᱝ ᱦᱩᱭᱩᱜ ᱞᱮᱠ ᱠᱟᱱᱟ᱾ ᱛᱮᱦᱮᱧ ᱡᱩᱫᱤ ᱟᱵᱚ ᱵᱚᱱ ᱯᱷᱟᱹᱭ ᱵᱚᱱ ᱟᱲᱟᱜ ᱠᱚ ᱠᱟᱱᱟ, ᱦᱤᱡᱩᱜ ᱠᱟᱱ ᱥᱚᱢᱚᱭ ᱨᱮ, ᱛᱮᱦᱮᱧ ᱢᱟ ᱢᱤᱫᱴᱮᱡ ᱵᱟᱨᱭᱟ ᱠᱚ ᱯᱚᱨᱤᱵᱚᱨᱛᱤᱛᱮᱫ ᱠᱚ, ᱦᱤᱡᱩᱜ ᱠᱟᱱ ᱥᱚᱢᱚᱭ ᱨᱮ ᱟᱛᱳ ᱠᱚ ᱟᱛᱳ ᱠᱚ ᱯᱚᱨᱤᱵᱚᱨᱛᱤᱛᱟ᱾ ᱟᱨ ᱟᱵᱚᱣᱟᱜ ᱡᱟᱦᱟᱸ ᱯᱟᱨᱚᱢᱯᱚᱨᱤᱠ ᱵᱮᱵᱚᱥᱛᱷᱟ ᱢᱮᱱᱟᱜᱼᱟ, ᱢᱟᱹᱡᱷᱤ ᱯᱟᱨᱟᱱᱤᱠ ᱠᱚ ᱢᱮᱱᱟᱜ ᱠᱚᱣᱟ, ᱟᱛᱳ ᱢᱟᱹᱡᱷᱤ ᱛᱷᱟᱱ, ᱡᱟᱦᱮᱨ ᱛᱷᱟᱱ ᱢᱮᱱᱟᱜᱼᱟ, ᱥᱟᱱᱟᱢ ᱠᱚ ᱪᱟᱵᱟᱭᱟ᱾ ᱟᱯᱮᱭᱟᱜ ᱱᱤᱛᱚᱜ ᱢᱟᱝ ᱪᱮᱫ ᱢᱮᱱᱟᱜᱼᱟ? ᱢᱟᱝ ᱢᱮᱱᱟᱜᱼᱟ, ᱱᱚᱣᱟ ᱫᱷᱚᱨᱚᱢ ᱯᱚᱨᱤᱵᱚᱨᱛᱚᱱ ᱡᱟᱦᱟᱸ ᱦᱩᱭᱩᱜ ᱠᱟᱱᱟ, ᱱᱚᱣᱟ ᱠᱟᱹᱱᱩᱱᱤ ᱚᱯᱨᱟᱫᱷ ᱠᱟᱱᱟ᱾ ᱟᱨ ᱱᱚᱣᱟ ᱡᱤᱱᱤᱥ ᱨᱮ ᱥᱚᱨᱠᱟᱨᱮ ᱨᱳᱠ ᱞᱟᱜᱟᱣ ᱢᱟ, ᱨᱚᱠᱟᱣ ᱢᱟ, ᱱᱚᱝᱠᱟᱱᱟᱜ ᱯᱩᱨᱟᱹ ᱯᱩᱱᱨᱟᱵᱨᱤᱛᱛᱤ ᱟᱞᱚ ᱦᱩᱭᱩᱜ ᱢᱟ᱾ ᱟᱞᱮᱭᱟᱜ ᱱᱚᱣᱟ ᱜᱮ ᱢᱟᱝ ᱢᱮᱱᱟᱜᱼᱟ᱾ ᱡᱟᱦᱟᱸ ᱱᱚᱝᱠᱟᱱᱟᱜ ᱠᱟᱹᱢᱤ ᱪᱟᱞᱟᱣ ᱨᱮᱭᱟᱜ ᱠᱚ ᱠᱩᱨᱩᱢᱩᱴᱩᱭᱮᱫᱟ, ᱱᱩᱠᱩ ᱦᱚᱸ ᱟᱞᱮ ᱥᱟᱯ ᱦᱤᱫᱟᱭᱚᱛ ᱢᱮᱱᱟᱜ ᱛᱟᱞᱮᱭᱟ ᱡᱮ ᱧᱮᱞ ᱯᱮ, ᱟᱯᱮ ᱢᱮᱱᱟᱜ ᱯᱮᱭᱟ, ᱟᱯᱮ ᱥᱟᱛᱮ ᱡᱟᱦᱟᱱ ᱵᱤᱨᱳᱫᱷ ᱟᱯᱚᱛᱛᱤ ᱵᱟᱹᱱᱩᱜ ᱛᱟᱞᱮᱭᱟ, ᱢᱮᱱᱠᱷᱟᱱ ᱟᱯᱮᱭᱟᱜ ᱡᱟᱦᱟᱸ ᱫᱷᱚᱨᱚᱢ ᱠᱟᱱᱟ ᱟᱞᱮ ᱨᱮ ᱟᱞᱚᱯᱮ ᱛᱷᱚᱯᱟᱣᱟ᱾ ᱟᱨ ᱡᱩᱫᱤ ᱱᱚᱝᱠᱟ ᱨᱮᱭᱟᱜ ᱯᱮ ᱠᱩᱨᱩᱢᱩᱴᱩᱭᱟ, ᱛᱚ ᱟᱞᱮ ᱦᱚᱸ ᱛᱷᱤᱨ ᱵᱟᱞᱮ ᱛᱟᱦᱮᱱᱟ᱾ ᱟᱸᱡᱚᱢ ᱠᱮᱫᱟ ᱯᱮ ᱟᱛᱳ ᱦᱚᱲ ᱠᱚᱣᱟᱜ ᱠᱟᱛᱷᱟ, ᱡᱟᱦᱟᱸ ᱞᱮᱠᱟ ᱱᱩᱠᱩ ᱠᱚ ᱞᱟᱹᱭ ᱦᱚᱪᱚᱭᱮᱫᱟ ᱡᱮ ᱱᱚᱣᱟ ᱴᱚᱴᱷᱟ ᱨᱮ ᱮᱠᱮᱱ ᱠᱷᱮᱨᱣᱟᱞ ᱵᱚᱝᱥᱚᱡᱽ ᱨᱮᱱ ᱦᱚᱲ ᱢᱮᱱᱟᱜ ᱟᱠᱟᱫ ᱠᱚᱣᱟ, ᱢᱮᱱᱠᱷᱟᱱ ᱱᱤᱛ ᱮᱴᱟᱜ ᱫᱷᱚᱨᱚᱢ ᱨᱮᱠᱚ ᱩᱪᱟᱹᱲ ᱦᱚᱪᱚᱭᱮᱫ ᱠᱚᱣᱟ᱾ ᱱᱚᱣᱟ ᱞᱟᱞᱚᱪ ᱮᱢ ᱦᱚᱪᱚ ᱠᱟᱛᱮ ᱡᱮ ᱟᱯᱮ ᱱᱤᱛ ᱡᱟᱦᱟᱸ ᱨᱩᱣᱟᱹ ᱦᱟᱹᱥᱩ ᱛᱮᱯᱮ ᱥᱤᱵᱟᱹᱲ ᱦᱚᱪᱚ ᱟᱠᱟᱱᱟ, ᱱᱚᱣᱟ ᱠᱷᱚᱱ ᱟᱯᱮ ᱫᱚᱯᱮ ᱱᱟᱯᱟᱭᱚᱜᱼᱟ, ᱥᱟᱶ ᱥᱟᱶᱛᱮ ᱟᱞᱮ ᱯᱟᱦᱴᱟ ᱠᱷᱚᱱᱟᱜ ᱟᱹᱰᱤ ᱞᱮᱠᱟᱱᱟᱜ ᱜᱚᱲᱚ ᱥᱚᱯᱚᱦᱚᱫ ᱯᱮ ᱧᱟᱢᱟ᱾ ᱟᱨ ᱚᱱᱠᱟ ᱞᱮᱠᱟ ᱛᱮᱜᱮ ᱱᱤᱛ ᱱᱚᱣᱟ ᱟᱛᱳ ᱨᱮᱱ ᱢᱟᱹᱡᱷᱤ ᱵᱟᱵᱟ ᱫᱮᱭᱟ ᱠᱟᱛᱮ ᱫᱷᱚᱨᱚᱢ ᱯᱚᱨᱤᱵᱚᱨᱛᱚᱱ ᱠᱟᱹᱢᱤ ᱦᱚᱨᱟ ᱪᱟᱞᱟᱜ ᱠᱟᱱᱟ ᱢᱮᱱᱛᱮ ᱟᱛᱳ ᱦᱚᱲ ᱠᱚᱣᱟᱜ ᱚᱵᱷᱤᱡᱳᱜᱽ᱾ ᱪᱮᱫᱟᱜ ᱡᱮ ᱱᱚᱰᱮ ᱫᱷᱚᱨᱚᱢ ᱯᱚᱨᱤᱵᱚᱨᱛᱚᱱ ᱨᱮᱱᱟᱜ ᱢᱤᱫᱴᱮᱱ ᱠᱷᱮᱞ ᱪᱟᱞᱟᱜ ᱠᱟᱱᱟ᱾ ᱦᱮᱸ, ᱱᱩᱠᱩ ᱫᱚ ᱱᱚᱰᱮᱱ ᱠᱚᱫᱚ ᱠᱚ ᱵᱟᱝ ᱠᱟᱱᱟ, ᱱᱩᱠᱩ ᱫᱚ ᱯᱷᱩᱞᱡᱩᱲᱤ ᱟᱛᱳ ᱨᱮᱱ ᱠᱟᱱᱟ ᱠᱚ᱾ ᱱᱚᱰᱮ ᱦᱮᱡ ᱠᱟᱛᱮ ᱟᱵᱚ ᱟᱹᱫᱤᱵᱟᱹᱥᱤ ᱵᱷᱳᱞᱮ ᱵᱷᱟᱞᱮ ᱤᱭᱟᱹ ᱟᱵᱚ ᱦᱚᱲ ᱠᱚ ᱩᱱᱠᱩ ᱵᱟᱦᱠᱟᱣ ᱨᱮᱠᱚ ᱟᱹᱜᱩᱭᱮᱫ ᱠᱚᱣᱟ᱾ ᱟᱨ ᱟᱹᱜᱩ ᱠᱟᱛᱮ ᱩᱱᱠᱩ ᱠᱚ ᱢᱮᱛᱟ ᱠᱚ ᱠᱟᱱᱟ ᱵᱚᱞᱮ ᱱᱚᱰᱮ ᱟᱯᱮ ᱚᱝ ᱛᱮᱜᱮ ᱯᱮ ᱛᱷᱤᱨ ᱤᱭᱟᱹ ᱡᱩᱛᱩᱜᱼᱟ, ᱦᱟᱱᱟ ᱱᱟᱣᱟ ᱤᱭᱟᱹ᱾ ᱟᱫᱚ ᱟᱞᱮ ᱞᱮ ᱠᱩᱞᱤᱭᱮᱫ ᱠᱚ ᱠᱷᱟᱱ ᱵᱚᱞᱮ ᱟᱯᱮ ᱯᱮ ᱰᱚᱠᱴᱚᱨ ᱠᱟᱱᱟ, ᱟᱫᱚ ᱩᱱ ᱜᱷᱟᱹᱲᱤᱡ ᱫᱚ ᱡᱚᱵᱟᱵ ᱠᱚ ᱮᱢ ᱠᱮᱫᱟ ᱵᱚᱞᱮ ᱵᱟᱝ ᱠᱟᱱᱟᱞᱮ ᱰᱚᱠᱴᱚᱨ ᱫᱚ, ᱵᱚᱞᱮ ᱟᱞᱮ ᱫᱚ ᱤᱭᱟᱹ ᱚᱱᱟ ᱯᱨᱟᱨᱛᱷᱱᱟ ᱥᱚᱵᱷᱟ ᱛᱮᱜᱮ ᱵᱚᱞᱮ ᱦᱚᱲ ᱞᱮ ᱡᱩᱛᱮᱫ ᱠᱚᱣᱟ, ᱱᱚᱝᱠᱟᱱ ᱠᱚ ᱢᱮᱱᱮᱫ ᱠᱟᱱ ᱛᱟᱦᱮᱱᱟ᱾ ᱟᱫᱚ ᱪᱮᱫ ᱟᱢ ᱱᱟᱭᱠᱮ ᱠᱟᱱᱟ, ᱟᱢ ᱡᱟᱦᱟᱸᱭ ᱠᱚ ᱠᱩᱞᱤ ᱵᱟᱲᱟ ᱠᱚᱣᱟ, ᱟᱢᱟᱜ ᱚᱱᱩᱢᱚᱛᱤ ᱠᱚ ᱦᱟᱛᱟᱣ ᱠᱟᱫᱟ ᱟᱢ ᱴᱷᱮᱱ, ᱪᱮᱫᱟᱜ ᱥᱮ ᱟᱛᱳ ᱨᱮᱱ ᱢᱟᱹᱞᱤᱠ ᱠᱟᱱᱟ ᱯᱮ ᱟᱯᱮ ᱠᱚᱫᱚ? ᱢᱟᱹᱞᱤᱠ ᱠᱟᱱ ᱜᱮᱭᱟᱞᱮ, ᱞᱮᱠᱤᱱ ᱟᱞᱮ ᱠᱚᱫᱚ ᱱᱤᱭᱟᱹ ᱠᱚ ᱵᱟᱠᱚ ᱞᱟᱹᱭ ᱠᱟᱜ ᱞᱮᱭᱟ᱾ ᱱᱤᱭᱟᱹ ᱠᱚ ᱠᱟᱛᱷᱟ ᱫᱚ ᱟᱞᱮ ᱫᱚ ᱵᱟᱠᱚ ᱞᱟᱹᱭ ᱠᱟᱜ ᱞᱮᱭᱟ᱾ ᱱᱚᱣᱟ ᱱᱤᱭᱮᱛᱮ ᱪᱮᱫ ᱯᱮ ᱠᱟᱨᱣᱟᱭ ᱠᱮᱫᱟ ᱟᱯᱮ ᱛᱚᱨᱚᱯ ᱥᱮᱫ ᱠᱷᱚᱱ? ᱠᱟᱨᱣᱟᱭ ᱫᱚ ᱵᱚᱞᱮ ᱟᱞᱮ ᱱᱤᱭᱟᱹ ᱠᱷᱚᱵᱚᱨ ᱫᱚ ᱢᱩᱠᱷᱤᱭᱟᱹ ᱞᱮ ᱞᱟᱹᱭ ᱟᱫᱮᱭᱟ, ᱟᱫᱚ ᱢᱩᱠᱷᱤᱭᱟᱹ ᱫᱣᱟᱨᱟ ᱜᱮ ᱵᱚᱞᱮ ᱟᱞᱮ ᱯᱨᱚᱥᱟᱥᱚᱱ ᱞᱮ ᱠᱷᱚᱵᱚᱨ ᱟᱫᱮᱭᱟ, ᱠᱷᱚᱵᱚᱨ ᱠᱟᱛᱮ ᱜᱮ ᱵᱚᱞᱮ ᱱᱤᱭᱟᱹ ᱵᱤᱨᱳᱫᱷ ᱞᱮ ᱫᱚᱦᱚ ᱠᱮᱫᱟ ᱵᱚᱞᱮ᱾ ᱯᱨᱚᱥᱟᱥᱚᱱ ᱠᱚ ᱦᱮᱡ ᱮᱱᱟ ᱱᱚᱰᱮ? ᱦᱮᱸ᱾ ᱦᱮᱡ ᱠᱟᱛᱮ ᱪᱮᱫ ᱠᱚ ᱢᱮᱛᱟᱜ ᱠᱚᱣᱟ ᱩᱱᱠᱩ? ᱥᱮ ᱪᱮᱫ ᱠᱚ ᱟᱯᱮ ᱦᱚᱸᱠᱚ ᱢᱮᱛᱟᱜ ᱯᱮᱭᱟ? ᱟᱫᱚ ᱩᱱᱠᱩ ᱠᱚ ᱢᱮᱛᱟᱜ ᱠᱚᱣᱟ ᱵᱚᱞᱮ ᱛᱷᱟᱱᱟ ᱪᱟᱞᱟᱜ ᱨᱮᱱᱟᱜ, ᱛᱷᱟᱱᱟ ᱪᱟᱞᱟᱜ ᱯᱮ, ᱛᱷᱟᱱᱟ ᱠᱷᱚᱱ ᱯᱟᱨᱢᱤᱥᱚᱱ ᱦᱟᱛᱟᱣ ᱯᱮ, ᱩᱥᱠᱮ ᱵᱟᱫ ᱯᱨᱳᱜᱨᱟᱢ ᱯᱮ ᱫᱚᱦᱚᱭᱟ ᱥᱮ ᱪᱮᱫ, ᱚᱸᱰᱮ ᱫᱚ ᱛᱷᱟᱱᱟ ᱨᱮᱱᱟᱜ ᱟᱡ ᱮ ᱠᱟᱨᱣᱟᱭᱟ ᱵᱚᱞᱮ᱾ ᱟᱯᱮᱭᱟᱜ ᱢᱟᱝ ᱪᱮᱫ ᱢᱮᱱᱟᱜᱼᱟ? ᱟᱞᱮᱭᱟᱜ ᱢᱟᱝ ᱫᱚ ᱵᱚᱞᱮ ᱡᱮᱥᱮ ᱱᱚᱰᱮᱱ ᱠᱚ ᱦᱚᱲ ᱡᱮᱥᱮ ᱟᱞᱚ ᱠᱚ ᱵᱟᱹᱲᱤᱡᱚᱜ, ᱱᱚᱰᱮ ᱱᱩᱠᱩ ᱱᱚᱰᱮᱱ ᱠᱚ ᱦᱚᱲ ᱫᱷᱚᱨᱚᱢ ᱯᱚᱨᱤᱵᱚᱨᱛᱚᱱ ᱠᱟᱛᱮ ᱱᱚᱰᱮᱱ ᱠᱚ ᱵᱟᱦᱠᱟᱣ ᱠᱚ ᱤᱫᱤᱭᱮᱫ ᱠᱚᱣᱟ, ᱵᱚᱞᱮ ᱱᱚᱣᱟ ᱯᱷᱟᱞᱱᱟ ᱞᱮ ᱮᱢᱟ ᱯᱮᱭᱟ, ᱦᱟᱱᱟ ᱱᱟᱣᱟ ᱞᱮ ᱮᱢᱟ ᱯᱮᱭᱟ᱾ ᱱᱚᱰᱮ ᱢᱤᱫᱴᱮᱡ ᱤᱥᱟᱭ ᱥᱚᱢᱟᱡᱽ ᱨᱮᱭᱟᱜ ᱫᱷᱚᱨᱢ ᱯᱚᱨᱤᱵᱚᱨᱛᱚᱱ ᱨᱮᱭᱟᱜ ᱥᱚᱵᱷᱟ ᱦᱩᱭᱩᱜ ᱠᱟᱱ ᱛᱟᱦᱮᱸᱱᱟ᱾ ᱛᱚ ᱚᱱᱟ ᱤᱭᱟᱹ ᱛᱮᱜᱮ ᱦᱟᱱᱛᱮ ᱱᱟᱛᱮ ᱠᱷᱚᱡ ᱠᱷᱚᱵᱚᱨ ᱯᱟᱥᱱᱟᱣ ᱮᱱ ᱠᱷᱟᱡ, ᱛᱚ ᱚᱱᱟ ᱛᱮᱞᱮ ᱦᱮᱡ ᱡᱟᱨᱣᱟᱭᱮᱱᱟ, ᱱᱚᱣᱟ ᱟᱰᱮ ᱯᱟᱥᱮ ᱨᱮᱱ ᱢᱩᱠᱷᱤᱭᱟᱹ ᱠᱚ, ᱢᱟᱹᱡᱷᱤ ᱦᱟᱲᱟᱢᱚᱜ ᱠᱚ ᱟᱨ ᱥᱚᱢᱟᱡᱽ ᱛᱟᱞᱟ ᱨᱮᱱ ᱥᱚᱢᱟᱡᱽ ᱥᱩᱥᱟᱹᱨᱤᱭᱟᱹ ᱠᱚᱲᱟ ᱠᱚ᱾ ᱟᱨ ᱚᱱᱟ ᱵᱟᱠᱷᱨᱟ ᱛᱮᱜᱮ ᱱᱚᱰᱮ ᱜᱟᱞᱢᱟᱨᱟᱣ ᱵᱟᱲᱟ ᱠᱮᱫᱟᱞᱮ᱾ ᱪᱮᱫ ᱯᱮ ᱜᱟᱞᱢᱟᱨᱟᱣ ᱠᱮᱫᱟ ᱱᱚᱰᱮᱱᱟᱜ? ᱱᱚᱰᱮᱱᱟᱜ ᱛᱮᱦᱮᱧ ᱡᱟᱦᱟᱸ ᱥᱚᱵᱷᱟ ᱨᱮ ᱦᱩᱭᱱᱟ, ᱚᱱᱟᱨᱮ ᱜᱟᱞᱢᱟᱨᱟᱣ ᱦᱩᱭᱱᱟ ᱠᱤ ᱱᱚᱰᱮ ᱡᱟᱦᱟᱸ ᱟᱵᱚ ᱟᱹᱫᱤᱵᱟᱹᱥᱤ ᱥᱟᱱᱛᱟᱞ ᱠᱟᱱᱟ ᱵᱚᱱ, ᱟᱨ ᱱᱚᱣᱟ ᱥᱚᱢᱟᱡᱽ ᱨᱮᱱ ᱤᱥᱟᱹᱭ ᱫᱷᱚᱨᱚᱢ ᱛᱮᱠᱚ ᱤᱫᱤᱭᱮᱫ ᱠᱚᱣᱟ, ᱵᱚᱫᱚᱞ ᱤᱫᱤᱭᱮᱫ ᱠᱚᱣᱟ ᱠᱚ, ᱛᱚ ᱱᱚᱣᱟ ᱪᱮᱫ ᱞᱮᱠᱟᱛᱮ ᱨᱳᱠᱛᱷᱟᱢ ᱦᱩᱭᱩᱜᱼᱟ, ᱡᱮᱢᱚᱱ ᱟᱨᱦᱚᱸ ᱱᱚᱝᱠᱟᱱ ᱯᱨᱳᱜᱨᱟᱢ ᱱᱚᱣᱟ ᱠᱚ ᱟᱰᱮ ᱯᱟᱥᱮ ᱨᱮ ᱡᱮᱢᱚᱱ ᱵᱟᱝ ᱦᱩᱭᱩᱜ, ᱚᱱᱟ ᱤᱭᱟᱹᱛᱮ ᱡᱟᱜᱽᱨᱩᱠ ᱞᱟᱹᱜᱤᱫ ᱛᱷᱚᱲᱟ ᱟᱛᱳ ᱨᱮᱦᱚᱸ ᱦᱟᱱᱛᱮ ᱱᱟᱛᱮ ᱠᱷᱚᱵᱚᱨ ᱯᱟᱥᱱᱟᱣ ᱠᱚ ᱞᱟᱹᱜᱤᱫ, ᱟᱨ ᱫᱟᱨᱟᱭ ᱠᱟᱱ ᱥᱚᱢᱚᱭ ᱨᱮ ᱱᱚᱝᱠᱟᱱ ᱢᱤᱫᱴᱮᱡ ᱯᱨᱳᱜᱨᱟᱢ ᱫᱚᱦᱚ ᱠᱟᱛᱮ ᱟᱴᱜᱟᱸᱣᱟ ᱥᱮ ᱱᱚᱣᱟ ᱯᱨᱚᱠᱷᱚᱸᱰ ᱞᱮᱵᱮᱞ ᱨᱮᱦᱚᱸ ᱢᱤᱫᱴᱮᱡ ᱞᱟᱹᱴᱩ ᱯᱨᱳᱜᱨᱟᱢ ᱦᱩᱭᱩᱜᱼᱟ, ᱚᱱᱟ ᱠᱚᱜᱮᱞᱮ ᱜᱟᱞᱢᱟᱨᱟᱣ ᱵᱟᱲᱟ᱾ ᱡᱷᱟᱲᱠᱷᱚᱸᱰ ᱯᱚᱱᱚᱛ ᱨᱮᱭᱟᱜ ᱨᱟᱡᱽᱟᱹᱨᱤ ᱨᱮ ᱱᱚᱣᱟ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱨᱮ ᱱᱚᱣᱟ ᱫᱷᱚᱨᱚᱢ ᱯᱚᱨᱤᱵᱚᱨᱛᱚᱱ ᱤᱫᱤ ᱠᱟᱛᱮ ᱮᱠᱟᱞ ᱨᱟᱯᱟᱪᱟᱜ ᱫᱚ ᱛᱚᱸᱜᱮ ᱢᱮᱱᱟᱜ ᱟᱠᱟᱫᱟ᱾ ᱥᱟᱶ ᱥᱟᱶᱛᱮ ᱵᱤᱡᱮᱯᱤ ᱟᱹᱜᱩᱣᱟᱹᱱᱟᱜ ᱢᱚᱪᱟ ᱠᱷᱚᱱ ᱵᱟᱨ ᱵᱟᱨ ᱱᱚᱣᱟ ᱠᱟᱛᱷᱟ ᱟᱸᱡᱚᱢ ᱠᱟᱱᱟ ᱡᱮ ᱡᱷᱟᱲᱠᱷᱚᱸᱰ ᱯᱚᱱᱚᱛ ᱨᱮᱭᱟᱜ ᱱᱚᱣᱟ ᱥᱟᱱᱛᱷᱟᱞ ᱯᱟᱨᱜᱟᱱᱟ ᱠᱷᱚᱱ ᱥᱟᱱᱛᱟᱲ ᱫᱚᱠᱚ ᱠᱚᱢ ᱤᱫᱤᱜ ᱠᱟᱱᱟ᱾ ᱟᱫᱚ ᱱᱤᱛ ᱠᱩᱠᱞᱤ ᱨᱟᱠᱟᱵᱚᱜ ᱠᱟᱱᱟ ᱡᱮ ᱥᱟᱱᱛᱷᱟᱞ ᱯᱟᱨᱜᱟᱱᱟ ᱠᱷᱚᱱ ᱥᱟᱱᱛᱟᱲ ᱫᱚᱠᱚ ᱚᱠᱟᱜ ᱠᱟᱱᱟ? ᱪᱮᱫ ᱩᱱᱠᱩ ᱥᱟᱱᱛᱟᱲ ᱫᱚ ᱥᱟᱱᱛᱷᱟᱞ ᱯᱟᱨᱜᱟᱱᱟ ᱠᱚ ᱵᱟᱹᱜᱤᱭᱟᱜ ᱠᱟᱱᱟ ᱥᱮ ᱩᱱᱠᱩ ᱥᱟᱱᱛᱟᱲ ᱫᱚ ᱱᱤᱛ ᱮᱴᱟᱜ ᱫᱷᱚᱨᱚᱢ ᱨᱮᱠᱚ ᱩᱪᱟᱹᱲᱚᱜ ᱠᱟᱱᱟ? ᱠᱩᱠᱞᱤ ᱫᱚ ᱛᱚᱸᱜᱮ ᱜᱮ ᱢᱮᱱᱟᱜ ᱟᱠᱟᱫ, ᱢᱮᱱᱠᱷᱟᱱ ᱱᱚᱣᱟ ᱨᱮᱭᱟᱜ ᱛᱮᱞᱟ ᱱᱤᱛ ᱦᱚᱸ ᱵᱟᱝ ᱧᱟᱢ ᱟᱠᱟᱱᱟ᱾ ᱡᱟᱢᱛᱟᱲᱟ ᱨᱮᱭᱟᱜ ᱠᱟᱨᱢᱟᱴᱟᱲ ᱠᱷᱚᱱᱟᱜ ᱚᱥᱳᱠ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾